ᱡᱚᱦᱟᱨ, ᱤᱧ ᱠᱩᱠᱩᱢᱚᱱᱤ ᱦᱮᱢᱵᱨᱚᱢ, ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱱᱚᱣᱟ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ᱾ ᱱᱤᱛ ᱵᱚᱱ ᱧᱮᱞ ᱠᱟᱜ ᱞᱮᱜᱮ ᱥᱟᱱᱛᱟᱲ ᱦᱚᱲ ᱦᱚᱯᱚᱱ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱩᱫᱟᱞᱟ ᱵᱚᱱᱚᱛ ᱨᱮ ᱡᱟᱦᱟᱸ ᱢᱟᱴᱤᱦᱩᱞᱤ ᱟᱹᱛᱩ ᱢᱮᱱᱟᱜ ᱟᱠᱟᱫᱟ, ᱚᱸᱰᱮ ᱜᱳᱵᱤᱱᱫᱚ ᱴᱩᱰᱩ ᱥᱟᱶᱛᱮ ᱟᱡ ᱨᱮᱱ ᱚᱲᱟᱜ ᱮᱨᱟ ᱟᱭᱢᱟ ᱫᱤᱱ ᱠᱷᱚᱱ ᱜᱮ ᱢᱮᱱᱟᱜ ᱟᱠᱟᱫ ᱠᱤᱱᱟ ᱟᱨ ᱩᱱᱠᱤᱱᱟᱜ ᱩᱢᱮᱨ ᱦᱚᱸ ᱟᱹᱰᱤ ᱡᱟᱹᱥᱛᱤ ᱦᱩᱭ ᱟᱠᱟᱱᱟ᱾ ᱢᱮᱱᱠᱷᱟᱱ ᱮᱱᱛᱮ ᱨᱮᱦᱚᱸ ᱱᱤᱛ ᱦᱟᱹᱵᱤᱡ ᱛᱮ ᱩᱱᱠᱤᱱ ᱥᱚᱨᱠᱟᱨ ᱯᱟᱦᱴᱟ ᱥᱮᱫ ᱠᱷᱚᱱ ᱡᱟᱦᱟᱱ ᱞᱮᱠᱟᱱᱟᱜ ᱜᱚᱲᱚ ᱥᱚᱯᱚᱦᱚᱫ ᱵᱟᱝᱠᱤᱱ ᱧᱟᱢ ᱮᱫᱟ ᱟᱨ ᱡᱟᱦᱟᱸ ᱠᱷᱟᱹᱛᱤᱨ ᱟᱭᱢᱟ ᱞᱮᱠᱟᱱ ᱮᱴᱠᱮᱴᱚᱬᱮ ᱛᱟᱞᱟᱛᱮ ᱟᱹᱠᱤᱱᱟᱜ ᱡᱤᱭᱚᱱ ᱫᱚ ᱠᱷᱟᱸᱰᱟᱜ ᱠᱟᱱ ᱛᱟᱹᱠᱤᱱᱟ ᱟᱨ ᱩᱱᱠᱤᱱᱟᱜ ᱟᱸᱥ ᱱᱚᱣᱟ ᱢᱩᱪᱟᱹᱫ ᱵᱮᱲᱟ ᱨᱮ ᱥᱚᱨᱠᱟᱨ ᱯᱟᱦᱴᱟ ᱥᱮᱫ ᱠᱷᱚᱱ ᱜᱚᱲᱚ ᱡᱟᱛᱮ ᱧᱟᱢᱚᱜ ᱢᱟ᱾ ᱢᱤᱫ ᱵᱟᱨ ᱟᱛᱳ ᱨᱮᱱ ᱦᱚᱲ ᱠᱚᱫᱚ ᱟᱹᱰᱤ ᱫᱩᱠᱠᱷᱚ ᱠᱚᱥᱴᱚ ᱛᱮ ᱫᱤᱱ ᱠᱚ ᱠᱷᱟᱸᱰᱟᱣᱮᱫ ᱠᱟᱱᱟ᱾ ᱪᱮᱫᱟᱜ ᱥᱮ ᱵᱟᱹᱱᱩᱜ ᱛᱟᱠᱚᱣᱟ ᱡᱚᱢᱟᱜ ᱧᱩᱣᱟᱜ, ᱵᱟᱝ ᱠᱚ ᱠᱟᱹᱢᱤ ᱫᱟᱲᱮᱭᱟᱜ ᱠᱟᱱᱟ ᱡᱚᱱᱯᱟᱴ, ᱵᱟᱝ ᱠᱚ ᱧᱟᱢᱮᱫ ᱠᱟᱱᱟ ᱯᱚᱭᱥᱟ, ᱪᱮᱫ ᱞᱮᱠᱟᱨᱮ ᱫᱤᱱ ᱠᱚ ᱠᱷᱟᱸᱰᱟᱣ ᱠᱮᱭᱟ᱾ ᱚᱱᱟᱛᱮ ᱡᱟᱜᱮ ᱡᱩᱴᱟᱹᱜ ᱠᱟᱱ ᱛᱟᱠᱚ, ᱤᱱᱟᱹ ᱠᱚᱜᱮ ᱦᱟᱹᱴᱤᱧ ᱦᱟᱯᱟᱴᱤᱧ ᱠᱟᱛᱮ ᱠᱚ ᱡᱚᱢᱮᱫ ᱠᱟᱱᱟ᱾ ᱚᱱᱠᱟᱱ ᱢᱤᱫ ᱪᱤᱛᱟᱹᱨ ᱧᱮᱞ ᱮᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱩᱫᱟᱞᱟ ᱵᱞᱚᱠ ᱨᱮ ᱢᱮᱱᱟᱜ ᱢᱟᱛᱤᱦᱩᱞ ᱥᱟᱱᱛᱟᱲ ᱟᱛᱳ᱾ ᱚᱱᱟ ᱟᱛᱳ ᱨᱮᱱ ᱜᱳᱵᱤᱱᱫᱚ ᱴᱩᱰᱩ ᱧᱩᱛᱩᱢᱟᱱ ᱢᱤᱫ ᱦᱚᱲ ᱢᱮᱱᱟᱭ ᱟᱠᱟᱫᱮᱭᱟ᱾ ᱩᱱᱤᱭᱟᱜ ᱩᱢᱮᱨ ᱛᱟᱭ ᱫᱚ 67 ᱥᱮᱨᱢᱟ᱾ ᱵᱟᱰᱟᱭᱚᱜ ᱠᱟᱱᱟ, ᱱᱤᱛ ᱦᱟᱹᱵᱤᱡ ᱛᱮ ᱚᱱᱟ ᱜᱷᱟᱨᱚᱸᱡᱽ ᱨᱮᱫᱚ ᱵᱟᱨ ᱦᱚᱲ ᱜᱮ ᱢᱮᱱᱟᱜ ᱟᱠᱟᱫ ᱠᱤᱱᱟ ᱡᱩᱨᱤᱯᱟᱹᱨᱤ᱾ ᱵᱟᱱᱟ ᱦᱚᱲᱟᱜ ᱩᱢᱮᱨ ᱜᱮ 60 ᱫᱚ ᱯᱟᱨᱚᱢ ᱟᱠᱟᱱ ᱛᱟᱹᱠᱤᱱᱟ, ᱢᱮᱱᱠᱷᱟᱱ ᱥᱚᱨᱠᱟᱨ ᱯᱟᱦᱴᱟ ᱠᱷᱚᱱ ᱫᱚ ᱡᱟᱦᱟᱱ ᱜᱚᱲᱚ ᱜᱚᱯᱚᱲᱚ ᱵᱟᱝᱠᱤᱱ ᱧᱟᱢᱮᱫ ᱠᱟᱱᱟ᱾ ᱵᱟᱝᱠᱤᱱ ᱧᱟᱢᱮᱫ ᱠᱟᱱᱟ ᱵᱷᱟᱛᱟ ᱴᱟᱠᱟ, ᱵᱟᱝᱠᱤᱱ ᱧᱟᱢᱮᱫ ᱠᱟᱱᱟ ᱚᱲᱟᱜ ᱫᱩᱣᱟᱹᱨ, ᱵᱟᱝᱠᱤᱱ ᱧᱟᱢᱮᱫ ᱠᱟᱱᱟ ᱠᱤᱪᱨᱤᱡ ᱠᱷᱟᱹᱸᱰᱩᱣᱟᱹ᱾ ᱡᱟ ᱩᱰᱤᱡ ᱨᱮᱥᱚᱱ ᱠᱤᱱ ᱧᱟᱢᱮᱫ, ᱡᱟᱦᱟᱸ ᱫᱚ 5 ᱠᱮᱡᱤ ᱨᱮᱥᱚᱱ ᱠᱤᱱ ᱧᱟᱢᱮᱫ, ᱤᱱᱟᱹ ᱛᱮᱜᱮ ᱡᱚᱢ ᱠᱟᱛᱮᱫ ᱡᱟᱦᱟᱸ ᱞᱮᱠᱟ ᱡᱤᱣᱤ ᱠᱤᱱ ᱵᱟᱧᱪᱟᱣ ᱫᱚᱦᱚ ᱟᱠᱟᱫᱟ᱾ ᱫᱩᱠ ᱨᱮᱭᱟᱜ ᱠᱟᱛᱷᱟ ᱫᱚ ᱱᱚᱣᱟ ᱜᱮ, ᱩᱱᱠᱤᱱ ᱨᱮᱱ ᱫᱚ ᱦᱚᱱ ᱦᱚᱯᱚᱱ ᱪᱤᱞᱤ ᱦᱚᱸ ᱵᱟᱹᱱᱩᱜ ᱠᱤᱱ ᱛᱟᱹᱠᱤᱱᱟ᱾ ᱟᱹᱠᱤᱱ ᱥᱩᱢᱩᱝ ᱜᱮ ᱚᱲᱟᱜ ᱨᱮᱠᱤᱱ ᱛᱟᱦᱮᱱ ᱠᱟᱱᱟ᱾ ᱡᱟᱜᱮ ᱡᱩᱴᱟᱹᱜ ᱠᱟᱱ, ᱤᱱᱟᱹ ᱠᱚ ᱨᱮᱭᱟᱜ ᱫᱟᱜ ᱠᱚ ᱧᱩ ᱠᱟᱛᱮ ᱜᱮ ᱡᱤᱣᱤ ᱠᱤᱱ ᱵᱟᱧᱪᱟᱣ ᱟᱠᱟᱫᱟ᱾ ᱪᱟᱣᱞᱮ ᱠᱟᱲ ᱦᱚᱸ ᱵᱟᱹᱞᱤᱧ ᱧᱟᱢᱮᱫᱼᱟ, ᱪᱟᱣᱞᱮ ᱦᱚᱸ 5 ᱠᱤᱞᱳ ᱜᱮᱞᱤᱧ ᱧᱟᱢᱮᱫᱼᱟ᱾ ᱟᱨ ᱚᱲᱟᱜ ᱫᱩᱣᱟᱹᱨ ᱦᱚᱸ ᱵᱟᱹᱞᱤᱧ ᱧᱟᱢᱮᱫᱼᱟ, ᱠᱟᱹᱲᱭᱟᱹ ᱯᱚᱭᱥᱟ ᱦᱚᱸ ᱵᱟᱹᱞᱤᱧ ᱧᱟᱢᱮᱫᱼᱟ, ᱢᱳᱫᱤ ᱯᱚᱭᱥᱟ ᱦᱚᱸ ᱵᱟᱹᱞᱤᱧ ᱧᱟᱢᱮᱫᱼᱟ᱾ ᱠᱚᱞᱮᱠᱴᱚᱨ ᱦᱚᱸᱞᱤᱧ ᱞᱟᱹᱭ ᱟᱫᱮᱭᱟ, ᱟᱨ ᱡᱟᱜᱮ ᱥᱚᱨᱯᱚᱧᱪ ᱠᱚ, ᱱᱮᱛᱟ ᱠᱚᱞᱤᱧ ᱞᱟᱹᱭᱟᱫ ᱠᱚᱣᱟ, ᱩᱱᱠᱩ ᱦᱳᱭ ᱦᱳᱭ ᱠᱚ ᱢᱮᱱᱮᱫ, ᱚᱱᱟ ᱠᱚ ᱦᱳᱭ ᱠᱚᱨᱟᱣᱟᱞᱮ, ᱠᱚᱨᱟᱣᱟᱞᱮ᱾ ᱱᱤᱛᱚᱜ ᱫᱷᱟᱹᱵᱤᱡ ᱫᱚ ᱵᱟᱯᱮ ᱱᱤᱛ ᱫᱚ ᱚᱱᱟ ᱦᱚᱸ ᱵᱟᱹᱱᱩᱜ ᱟᱱᱟ᱾ ᱟᱹᱞᱤᱧᱟᱜ ᱢᱮᱱ ᱫᱚ ᱟᱫᱚ ᱪᱮᱫ, ᱚᱱᱟ ᱠᱚ ᱦᱩᱱᱟᱹᱝ ᱠᱚ ᱠᱚᱨᱟᱣ ᱟᱹᱞᱤᱧ ᱠᱷᱟᱱ, ᱚᱱᱮ 5 ᱠᱤᱞᱳ ᱛᱟᱠᱚ ᱚᱲᱟᱜ ᱠᱚ, ᱪᱟᱣᱞᱮ ᱠᱚ, ᱟᱨ ᱜᱤᱫᱽᱨᱟᱹ ᱯᱤᱫᱽᱨᱟᱹ ᱦᱚᱸ ᱵᱟᱹᱱᱩᱜ ᱠᱚ ᱛᱟᱹᱞᱤᱧᱟ ᱟᱹᱞᱤᱧ᱾ ᱜᱤᱫᱽᱨᱟᱹ ᱯᱤᱫᱽᱨᱟᱹ ᱵᱟᱹᱱᱩᱜ ᱠᱚᱣᱟ? ᱵᱟᱹᱱᱩᱜ ᱠᱚᱣᱟ᱾ ᱩᱱᱠᱤᱱᱟᱜ ᱠᱟᱛᱷᱟ ᱨᱮ ᱵᱟᱰᱟᱭᱚᱜ ᱠᱟᱱᱟ, ᱮᱴᱟᱜ ᱜᱷᱟᱨᱚᱸᱡᱽ ᱥᱮᱫ ᱠᱤᱱ ᱠᱚᱭᱚᱜ ᱞᱮᱠᱷᱟᱱ ᱵᱟᱝᱢᱟ ᱩᱱᱠᱤᱱᱟᱜ ᱫᱚ ᱦᱤᱰᱤᱨ ᱦᱤᱰᱤᱨ ᱢᱮᱫ ᱫᱟᱜ ᱡᱚᱨᱚᱜ ᱛᱟᱹᱠᱤᱱᱟ᱾ ᱪᱮᱫᱟᱜ ᱥᱮ ᱮᱴᱟᱜ ᱜᱷᱟᱨᱚᱸᱡᱽ ᱨᱮᱫᱚ ᱜᱤᱫᱟᱹᱨ ᱯᱤᱫᱟᱹᱨ, ᱦᱚᱱ ᱠᱤᱢᱤᱱ ᱠᱚ ᱛᱟᱦᱮᱱ ᱠᱟᱱᱟ, ᱟᱹᱰᱤ ᱨᱟᱹᱥᱠᱟᱹ ᱥᱟᱞᱟᱜ ᱠᱚ ᱛᱟᱦᱮᱱ ᱠᱟᱱᱟ, ᱢᱮᱱᱠᱷᱟᱱ ᱟᱹᱠᱤᱱᱟᱜ ᱜᱷᱟᱨᱚᱸᱡᱽ ᱨᱮᱫᱚ ᱦᱚᱱ ᱠᱤᱢᱤᱱ ᱪᱤᱞᱤ ᱦᱚᱸ ᱵᱟᱹᱱᱩᱜ ᱠᱤᱱ ᱛᱟᱹᱠᱤᱱᱟ᱾ ᱟᱹᱠᱤᱱ ᱥᱩᱢᱩᱝ ᱜᱮ ᱚᱲᱟᱜ ᱨᱮᱠᱤᱱ ᱛᱟᱦᱮᱱ ᱠᱟᱱᱟ᱾ ᱩᱱᱠᱤᱱᱟᱜ ᱫᱚ ᱦᱟᱥᱟ ᱨᱮᱭᱟᱜ ᱚᱲᱟᱜ ᱢᱮᱱᱟᱜ ᱛᱟᱹᱠᱤᱱᱟ ᱟᱨ ᱵᱮᱲᱦᱟᱭ ᱛᱮ ᱠᱟᱹᱧᱪᱤᱛ ᱠᱚᱛᱮ ᱠᱤᱱ ᱡᱷᱟᱹᱱᱴᱤ ᱟᱠᱟᱫᱟ᱾ ᱚᱱᱟ ᱨᱮᱜᱮ ᱫᱟᱜ ᱡᱟᱹᱯᱩᱫ ᱥᱤᱧ ᱧᱤᱫᱟᱹ ᱫᱤᱱ ᱠᱤᱱ ᱠᱷᱟᱸᱰᱟᱣᱮᱫ ᱠᱟᱱᱟ᱾ ᱵᱟᱹᱭ ᱵᱟᱹᱭ ᱛᱮ ᱩᱱᱠᱤᱱ ᱫᱚᱠᱤᱱ ᱟᱫᱷᱮᱲ ᱤᱫᱤᱜ ᱠᱟᱱᱟ, ᱡᱟᱦᱟᱸ ᱫᱚ ᱦᱟᱲᱟᱢ ᱦᱚᱲ ᱦᱚᱸ ᱦᱩᱱᱟᱹᱝ ᱵᱟᱝ ᱮ ᱠᱟᱹᱢᱤ ᱫᱟᱲᱮᱭᱟᱜ ᱠᱟᱱᱟ, ᱵᱩᱰᱷᱤ ᱦᱚᱲ ᱦᱚᱸ ᱦᱩᱱᱟᱹᱝ ᱵᱟᱝ ᱮ ᱠᱟᱹᱢᱤ ᱫᱟᱲᱮᱭᱟᱜ ᱠᱟᱱᱟ᱾ ᱴᱷᱮᱸᱜᱟ ᱛᱤᱨᱩᱵ ᱛᱤᱨᱩᱵ ᱛᱮ ᱩᱱᱠᱤᱱ ᱫᱚ ᱦᱟᱸᱰᱮ ᱱᱟᱰᱮ ᱠᱤᱱ ᱫᱟᱬᱟ ᱵᱟᱲᱟᱭ ᱠᱟᱱᱟ᱾ ᱡᱟᱦᱟᱸ ᱜᱮᱠᱤᱱ ᱧᱟᱢᱮᱫ ᱠᱟᱱ ᱥᱟᱝ ᱵᱟᱹᱰᱜᱩ ᱵᱟᱭᱟᱝ ᱯᱤᱥᱠᱟᱹ, ᱚᱱᱟ ᱠᱚ ᱨᱮᱭᱟᱜ ᱛᱤᱠᱤ ᱦᱚᱸ ᱠᱤᱱ ᱡᱚᱢᱮᱫ ᱠᱟᱱᱟ ᱟᱨ ᱡᱟ ᱩᱰᱤᱡ ᱫᱟᱜ ᱢᱟᱹᱰᱤ ᱞᱮᱠᱟ ᱦᱩᱭᱩᱜ ᱠᱟᱱ, ᱤᱱᱟᱹ ᱠᱚ ᱡᱚᱢ ᱠᱟᱛᱮ ᱜᱮ ᱫᱤᱱ ᱠᱤᱱ ᱠᱷᱟᱸᱰᱟᱣᱮᱫ ᱠᱟᱱᱟ᱾ ᱟᱹᱠᱤᱱ ᱵᱟᱨ ᱵᱩᱲᱦᱟᱹ ᱵᱩᱲᱦᱤ ᱜᱮ ᱢᱮᱱᱟᱜ ᱠᱤᱱᱟ, ᱜᱤᱫᱽᱨᱟᱹ ᱯᱤᱫᱽᱨᱟᱹ ᱠᱚ ᱵᱟᱹᱪᱩᱜ ᱠᱚ ᱛᱟᱹᱠᱤᱱᱟ᱾ ᱛᱚ ᱢᱤᱫᱴᱟᱝ ᱠᱩᱲᱤ ᱜᱤᱫᱽᱨᱟᱹ ᱢᱮᱱᱟᱭᱟ, ᱩᱱᱤ ᱢᱟᱹᱠᱤᱱ ᱴᱷᱟᱶ ᱟᱠᱟᱫᱮᱭᱟ, ᱟᱹᱠᱤᱱ ᱚᱲᱟᱜ ᱛᱚᱲᱟ ᱞᱟᱹᱜᱤᱫ ᱫᱚ ᱚᱠᱚᱭ ᱦᱚᱸ ᱵᱟᱹᱪᱩᱜ ᱠᱚᱣᱟ᱾ ᱛᱚ ᱟᱹᱠᱤᱱ ᱱᱤᱛ ᱢᱟᱹᱠᱤᱱ ᱦᱟᱲᱟᱢ ᱵᱩᱲᱦᱤᱭᱮᱱᱟ, ᱡᱟᱦᱟᱸ ᱯᱚᱨᱮ ᱵᱚᱭᱮᱥ ᱦᱚᱸ ᱛᱟᱹᱠᱤᱱ ᱪᱟᱞᱟᱣ ᱤᱫᱤᱭᱮᱱᱟ, ᱵᱟᱹᱠᱤᱱ ᱠᱷᱚᱴᱟᱣ ᱫᱟᱲᱮᱭᱟᱜ ᱠᱟᱱᱟ᱾ ᱥᱚᱨᱠᱟᱨ ᱴᱷᱮᱱ ᱦᱚᱸ ᱟᱹᱠᱤᱱᱟᱜ ᱥᱟᱦᱟᱡᱽᱡᱚ ᱵᱟᱵᱚᱫ ᱛᱮ ᱵᱷᱚᱛᱟ ᱵᱟᱠᱷᱨᱟ ᱦᱚᱸᱠᱤᱱ ᱟᱹᱰᱤ ᱡᱟᱭᱜᱟ ᱠᱤᱱ ᱮᱢ ᱟᱠᱟᱫᱼᱟ, ᱥᱚᱨᱯᱚᱧᱪ ᱠᱚᱴᱷᱮᱱ, ᱵᱤᱰᱤᱳ ᱠᱚᱴᱷᱮᱱ, ᱛᱟᱨᱯᱚᱨᱮ ᱠᱚᱞᱮᱠᱴᱚᱨ ᱫᱷᱟᱹᱵᱤᱡ ᱦᱚᱸᱠᱤᱱ ᱥᱮᱴᱮᱨ ᱟᱠᱟᱱᱟ, ᱥᱚᱵ ᱠᱚᱞᱮᱠᱴᱚᱨ᱾ ᱛᱚ ᱚᱱᱟ ᱠᱷᱮᱛᱨᱚ ᱨᱮᱦᱚᱸ ᱚᱱᱟ ᱦᱚᱸ ᱱᱤᱛ ᱫᱷᱟᱹᱵᱤᱡ ᱛᱮ ᱟᱹᱣᱨᱤ ᱪᱮᱫ ᱦᱚᱸ ᱥᱩᱵᱤᱫᱷᱟ ᱵᱟᱹᱠᱤᱱ ᱧᱟᱢ ᱟᱠᱟᱫᱼᱟ᱾ ᱛᱚ ᱥᱚᱦᱤᱛᱚ ᱪᱟᱣᱞᱮ ᱦᱚᱸ ᱢᱟᱛᱨᱚ 5 ᱠᱤᱞᱳ ᱠᱟᱛᱮ ᱜᱮ ᱱᱩᱠᱤᱱ ᱫᱚᱠᱤᱱ ᱧᱟᱢᱟ᱾ ᱡᱩᱫᱤ ᱱᱩᱠᱤᱱ ᱦᱟᱲᱟᱢ ᱵᱩᱰᱷᱤ ᱫᱨᱤᱥᱴᱤ ᱟᱠᱟᱨ ᱛᱮ 35 ᱠᱤᱞᱳ ᱪᱟᱣᱞᱮ ᱦᱚᱸ ᱡᱩᱜᱟᱹᱣ ᱠᱤᱱ ᱠᱷᱟᱱ ᱟᱹᱰᱤ ᱜᱟᱱ ᱵᱷᱟᱹᱜᱤ ᱠᱚᱜᱼᱟ ᱟᱞᱮᱭᱟᱜ ᱢᱮᱱ ᱫᱚ᱾ ᱟᱫᱚ ᱟᱞᱮ ᱫᱚ ᱪᱮᱫ ᱞᱮ ᱪᱤᱠᱟᱹ ᱫᱟᱲᱮᱭᱟᱜᱼᱟ? ᱧᱮᱞ ᱜᱮᱥᱮ ᱞᱮ ᱧᱮᱞᱮᱫ ᱠᱤᱱᱟ, ᱟᱞᱮ ᱢᱟ ᱪᱮᱫ ᱦᱚᱸ ᱵᱟᱞᱮ ᱥᱚᱦᱚᱡᱳᱜᱽ ᱫᱟᱲᱮᱭᱟᱠᱤᱱ᱾ ᱛᱚ ᱜᱚᱵᱷᱢᱮᱱᱴᱟᱜ ᱞᱮᱵᱮᱞ ᱠᱷᱚᱱ ᱜᱮ ᱡᱟᱦᱟᱸ ᱥᱚᱦᱚᱡᱳᱜᱽ ᱠᱤᱱ ᱧᱟᱢ ᱞᱮᱠᱷᱟᱱ ᱟᱹᱰᱤ ᱜᱟᱱ ᱵᱷᱟᱹᱜᱤ ᱠᱚᱜᱼᱟ ᱢᱮᱱᱛᱮ ᱞᱮ ᱢᱮᱱᱟ᱾ ᱩᱱᱠᱤᱱᱟᱜ ᱠᱟᱛᱷᱟ ᱨᱮ ᱵᱟᱰᱟᱭᱚᱜ ᱠᱟᱱᱟ, ᱥᱚᱨᱠᱟᱨ ᱯᱟᱦᱴᱟ ᱨᱮᱱ ᱦᱚᱲ ᱡᱩᱫᱤ ᱵᱷᱟᱛᱟ ᱴᱟᱠᱟᱭ ᱮᱢᱟ ᱠᱤᱱ ᱠᱷᱟᱱ ᱥᱮ ᱪᱟᱸᱫᱳ ᱨᱮ 35 ᱠᱮᱡᱤ ᱜᱟᱱ ᱪᱟᱣᱞᱮ ᱮᱢᱟ ᱠᱤᱱ ᱠᱷᱟᱱ, ᱛᱟᱦᱚᱞᱮ ᱦᱩᱱᱟᱹᱝ ᱡᱟᱦᱟᱸ ᱞᱮᱠᱟᱛᱮ ᱫᱤᱱ ᱠᱤᱱ ᱠᱷᱟᱸᱰᱟᱣ ᱠᱮᱭᱟ᱾ ᱢᱮᱱᱠᱷᱟᱱ 5 ᱠᱮᱡᱤ ᱪᱟᱣᱞᱮ ᱠᱤᱱ ᱧᱟᱢᱮᱫ ᱠᱟᱱᱟ ᱟᱨ ᱵᱷᱟᱛᱟ ᱴᱟᱠᱟ ᱦᱚᱸ ᱵᱟᱝᱠᱤᱱ ᱧᱟᱢᱮᱫ ᱠᱟᱱᱟ᱾ ᱟᱲᱟᱜ ᱥᱟᱠᱟᱢ, ᱩᱛᱩ ᱵᱩᱞᱩᱝ ᱥᱩᱱᱩᱢ ᱠᱤᱨᱤᱧ ᱦᱚᱸᱠᱤᱱ ᱦᱟᱨᱚᱱᱚᱜ ᱠᱟᱱᱟ᱾ ᱟᱹᱰᱤ ᱠᱚᱥᱴᱚ ᱛᱮᱜᱮ ᱢᱮᱱᱟᱜ ᱟᱠᱟᱫ ᱠᱤᱱᱟ᱾ ᱩᱱᱠᱤᱱᱟᱜ ᱠᱟᱛᱷᱟ ᱨᱮ ᱟᱨᱦᱚᱸ ᱵᱟᱲᱟᱭᱚᱜ ᱠᱟᱱᱟ, ᱥᱚᱨᱠᱟᱨᱟᱜ ᱚᱯᱷᱤᱥ ᱨᱮᱫᱚ ᱟᱭᱢᱟ ᱫᱷᱟᱣ ᱮ ᱫᱟᱹᱣᱲᱟᱹ ᱫᱟᱹᱣᱲᱤ ᱵᱟᱲᱟ ᱟᱠᱟᱱᱟ, ᱢᱮᱱᱠᱷᱟᱱ ᱦᱟᱯᱮ ᱦᱟᱯᱮ ᱢᱮᱱ ᱛᱮᱜᱮ ᱠᱚ ᱛᱷᱤᱨ ᱟᱠᱟᱫᱮᱭᱟ᱾ ᱱᱤᱛ ᱨᱮᱦᱚᱸ ᱪᱮᱫ ᱦᱚᱸ ᱵᱟᱝ ᱦᱩᱭ ᱠᱟᱱ ᱛᱟᱹᱠᱤᱱᱟ᱾ ᱩᱲᱤᱥᱥᱟ ᱠᱷᱚᱱ ᱡᱚᱜᱽᱫᱤᱥ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾